ᱥᱟᱱᱟᱢ ᱠᱚ ᱡᱚᱦᱟᱨ ᱜᱮ᱾ ᱟᱹᱞᱤᱧ ᱥᱭᱟᱢ ᱥᱚᱨᱮᱱ, ᱦᱚᱞᱟ ᱢᱟᱦᱫᱮᱨ ᱞᱮᱠᱟ ᱟᱨᱦᱚᱸ ᱛᱮᱦᱮᱧ ᱢᱤᱫᱴᱤᱡ ᱵᱷᱤᱰᱤᱭᱳ ᱱᱟᱣᱟᱱᱟᱜ ᱞᱤᱧ ᱚᱰᱚᱠᱮᱜᱼᱟ᱾ ᱟᱫᱚ ᱱᱚᱣᱟ ᱵᱷᱤᱰᱤᱭᱳ ᱨᱮᱱᱟᱜ ᱧᱩᱛᱩᱢ ᱪᱮᱫ ᱞᱤᱧ ᱫᱚᱦᱚᱭᱟ, ᱱᱚᱣᱟ ᱫᱚ ᱦᱩᱭᱱᱟ ᱡᱟᱦᱟᱸ ᱞᱮᱠᱟ ᱱᱤᱛᱚᱜ ᱵᱟᱠᱚ ᱢᱮᱱᱟ ᱠᱚᱲᱤ ᱡᱩᱜᱽ, ᱦᱮᱸ ᱥᱮ, ᱠᱚᱲᱤ ᱡᱩᱜᱽ ᱟᱨ ᱯᱟᱵᱽᱞᱤᱠ ᱴᱚᱭᱞᱮᱴ, ᱱᱚᱣᱟ ᱩᱯᱚᱨᱮ ᱱᱚᱣᱟ ᱞᱤᱧ ᱩᱭᱦᱟᱹᱨ ᱟᱠᱟᱫᱼᱟ᱾ ᱮᱱᱠᱷᱟᱱ ᱠᱚᱲᱤ ᱡᱩᱜᱽ ᱫᱚ ᱟᱵᱚ ᱥᱟᱱᱛᱟᱲ ᱛᱮᱫᱚ ᱞᱤᱧ ᱢᱮᱱᱮᱫᱼᱟ ᱦᱩᱱᱟᱹᱝ, ᱱᱚᱣᱟ ᱫᱚ ᱠᱚᱲᱤ ᱡᱩᱜᱽ ᱵᱟᱝ ᱢᱮᱱᱟᱛᱮ ᱱᱤᱛᱚᱜ ᱫᱚ ᱠᱩᱲᱤ ᱡᱩᱜᱽ, ᱠᱩᱲᱤ ᱠᱚᱣᱟᱜ ᱡᱩᱜᱽ᱾ ᱠᱩᱲᱤ ᱠᱚᱣᱟᱜ ᱡᱩᱜᱽ ᱨᱮ ᱱᱚᱣᱟ ᱯᱟᱵᱽᱞᱤᱠ ᱴᱚᱭᱞᱮᱴ ᱪᱮᱫ ᱠᱟᱱᱟ? ᱯᱟᱵᱽᱞᱤᱠ ᱴᱚᱭᱞᱮᱴ ᱢᱟᱱᱮ ᱟᱵᱚ ᱥᱮᱫᱟᱭ ᱫᱚ ᱪᱮᱫ ᱪᱤᱠᱟᱹᱭᱮᱱᱟ, ᱤᱡ ᱛᱮ ᱫᱟᱜ ᱛᱮᱵᱚ ᱪᱟᱞᱟᱜ ᱛᱟᱦᱮᱸᱫ, ᱢᱟᱱᱮ ᱜᱚᱰᱟ ᱵᱚ ᱪᱟᱞᱟᱜ ᱛᱟᱦᱮᱸᱫ, ᱜᱚᱰᱟ ᱵᱚ ᱪᱟᱞᱟᱜ ᱠᱟᱱ ᱛᱟᱦᱮᱸᱫ᱾ ᱛᱟᱨᱯᱚᱨᱮ ᱚᱱᱟ ᱯᱚᱨᱮ ᱦᱮᱡ ᱮᱱᱟ ᱚᱲᱟᱜ ᱨᱮᱵᱚ ᱯᱟᱭᱠᱷᱟᱱᱟ ᱵᱚ ᱛᱮᱭᱟᱨ ᱮᱱᱟ, ᱦᱮᱸ ᱪᱮ᱾ ᱛᱚ ᱚᱲᱟᱜ ᱨᱮ ᱯᱟᱭᱠᱷᱟᱱᱟ ᱛᱮᱭᱟᱨ ᱯᱚᱨᱮ ᱟᱨᱦᱚᱸ ᱩᱭᱦᱟᱹᱨ ᱮᱱᱟ ᱡᱮ ᱢᱤᱫ ᱦᱚᱲ ᱤᱡ ᱥᱟᱱᱟᱭᱟ, ᱵᱟᱦᱨᱮ ᱠᱚᱨᱮ ᱚᱠᱟ ᱠᱚᱨᱮ ᱠᱚ ᱞᱟᱜᱟ ᱟᱹᱪᱩᱨᱮᱭᱟ ᱦᱟᱱᱛᱮ ᱱᱟᱛᱮ, ᱛᱤᱱᱟᱹᱜ ᱢᱟᱱᱮ ᱱᱮᱭᱟᱣ ᱛᱟᱯᱟᱢ ᱦᱩᱭᱩᱜᱼᱟ, ᱪᱮᱫ ᱠᱚ ᱰᱤᱥᱯᱤᱭᱩᱴ ᱦᱩᱭᱩᱜᱼᱟ, ᱚᱱᱟ ᱪᱤᱠᱟᱹ ᱯᱟᱵᱽᱞᱤᱠ ᱴᱚᱭᱞᱮᱴ ᱚᱰᱚᱠ ᱮᱱᱟ᱾ ᱢᱟᱱᱮ ᱡᱟᱦᱟᱸᱭ ᱜᱮ ᱚᱸᱰᱮ ᱠᱤᱪᱷᱩ ᱯᱩᱭᱥᱟᱹ ᱠᱷᱚᱨᱪᱟ ᱞᱮᱠᱷᱟᱱ ᱤᱡ ᱫᱟᱲᱮᱭᱟᱜᱼᱟ, ᱦᱮᱸ ᱪᱮ᱾ ᱱᱚᱣᱟ ᱠᱩᱲᱤ ᱡᱩᱜᱽ, ᱡᱟᱦᱟᱸ ᱠᱩᱲᱤ ᱡᱩᱜᱽ ᱱᱟᱦᱟᱜ, ᱱᱚᱣᱟ ᱠᱩᱲᱤ ᱡᱩᱜᱽ ᱨᱮᱱ ᱠᱩᱲᱤ ᱡᱟᱦᱟᱸᱭ ᱜᱮ ᱱᱟᱦᱟᱜ, ᱠᱩᱲᱤ ᱡᱩᱜᱽ ᱨᱮᱱ ᱠᱩᱲᱤ ᱞᱤᱧ ᱢᱮᱱᱟ, ᱥᱟᱱᱟᱢ ᱠᱩᱲᱤ ᱫᱚ ᱵᱟᱹᱧ ᱢᱮᱱᱟ, ᱡᱟᱦᱟᱸᱭ ᱠᱩᱲᱤ ᱠᱩᱲᱤ ᱡᱩᱜᱽ ᱮᱯᱷᱮᱠᱴ ᱟᱠᱟᱫᱮᱭᱟ, ᱠᱩᱲᱤ ᱡᱩᱜᱽ ᱨᱮᱱ ᱠᱩᱲᱤ, ᱩᱱᱠᱩᱣᱟᱜ ᱵᱤᱥᱚᱭ ᱛᱮᱜᱮ ᱤᱧ ᱞᱟᱹᱭ ᱧᱚᱜᱟ ᱟᱨ ᱯᱟᱵᱽᱞᱤᱠ ᱴᱚᱭᱞᱮᱴ ᱵᱤᱥᱚᱭ ᱛᱮᱧ ᱞᱟᱹᱭ ᱧᱚᱜᱟ᱾ ᱠᱩᱲᱤ ᱡᱩᱜᱽ ᱨᱮᱱ ᱠᱩᱲᱤ ᱫᱚ ᱱᱤᱛᱚᱜ ᱱᱚᱝᱠᱟ ᱟᱠᱟᱱᱟ, ᱟᱢ ᱡᱩᱫᱤ ᱟᱹᱰᱤ ᱥᱟᱫᱷᱱᱟ ᱛᱚᱯᱚᱥᱭᱟᱭᱟᱢ, ᱮᱱᱠᱷᱟᱱ ᱦᱩᱭ ᱫᱟᱲᱮᱭᱟᱜᱼᱟ ᱪᱟᱸᱫᱚ ᱵᱚᱸᱜᱟᱢ ᱧᱟᱢ ᱫᱟᱲᱮᱭᱟᱭᱟ᱾ ᱠᱤᱱᱛᱩ ᱱᱚᱣᱟ ᱠᱩᱲᱤ ᱡᱩᱜᱽ ᱨᱮ ᱡᱟᱦᱟᱸᱭ ᱮᱯᱷᱮᱠᱴ ᱟᱠᱟᱫ ᱠᱚᱣᱟᱭ ᱠᱩᱲᱤ ᱠᱚ, ᱱᱤᱨᱚᱲ ᱱᱤᱥᱴᱟᱹ ᱢᱚᱱᱮ ᱵᱟᱞᱟ ᱠᱩᱲᱤ ᱵᱟᱢ ᱧᱟᱢᱮᱭᱟ᱾ ᱩᱱᱤ ᱫᱚ ᱢᱟᱱᱮ ᱱᱚᱝᱠᱟᱱᱤᱡ ᱠᱩᱲᱤ ᱜᱮ ᱵᱟᱢ ᱧᱟᱢᱮᱭᱟ ᱡᱟᱦᱟᱸᱭ ᱪᱮ ᱢᱟᱱᱮ ᱟᱡᱟᱜ ᱠᱮᱨᱮᱠᱴᱟᱨ ᱛᱟᱭ ᱠᱞᱤᱱ ᱜᱮᱭᱟ ᱢᱮᱱᱛᱮ᱾ ᱠᱮᱨᱮᱠᱴᱟᱨ ᱨᱮ ᱛᱤᱱᱟᱹᱜ ᱛᱤᱱᱟᱹᱜ ᱰᱚᱵᱚᱞ ᱨᱳᱞ, ᱴᱨᱤᱯᱚᱞ ᱨᱳᱞ, ᱛᱤᱱᱟᱹᱜ ᱮᱠᱫᱚᱢ ᱵᱚᱭᱯᱷᱨᱮᱱᱰ, ᱛᱤᱱᱟᱹᱜ ᱰᱷᱮᱨ ᱪᱤᱞᱤ ᱛᱟᱠᱚ, ᱢᱟᱱᱮ ᱯᱮᱨᱮᱡ ᱪᱟᱵᱟ ᱠᱚᱜᱼᱟ ᱠᱚ ᱮᱠᱫᱚᱢ᱾ ᱥᱮᱛᱟᱜ ᱢᱤᱫᱴᱤᱡ ᱮ ᱯᱷᱳᱱ ᱟᱭᱟ, 5-10 ᱢᱤᱱᱤᱴ ᱯᱚᱨᱮ ᱟᱨ ᱢᱤᱫᱴᱤᱡ ᱮ ᱯᱷᱳᱱ ᱟᱭᱟ, 15-20 ᱢᱤᱱᱤᱴ ᱟᱨ ᱢᱤᱫᱴᱤᱡ ᱯᱚᱨᱮ ᱯᱷᱳᱱ ᱟᱭᱟ, ᱢᱟᱱᱮ ᱠᱩᱲᱤ ᱢᱟᱱᱮ ᱵᱤᱡᱤ ᱪᱟᱵᱟ ᱟᱠᱟᱱᱟ ᱠᱚ᱾ ᱮᱱᱠᱷᱟᱱ ᱱᱩᱠᱩᱣᱟᱜ ᱢᱟᱱᱮ ᱢᱤᱫᱴᱤᱡ ᱠᱩᱲᱤ ᱜᱷᱟᱢᱟᱱᱰᱤ ᱪᱮᱫ ᱞᱮᱠᱟᱨᱮ ᱛᱮᱭᱟᱨᱚᱜᱼᱟ? ᱚᱱᱟ ᱨᱮᱱᱟᱜ ᱠᱟᱨᱚᱱ ᱟᱹᱰᱤ ᱰᱷᱮᱨ ᱠᱚᱲᱟ ᱡᱩᱫᱤ ᱠᱚ ᱠᱩᱫᱟᱹᱣ ᱮᱭᱟ, ᱮᱱᱠᱷᱟᱱ ᱩᱱᱤ ᱠᱩᱲᱤ ᱱᱮᱪᱟᱨᱟᱞᱤ ᱜᱷᱟᱢᱟᱱᱰᱚᱜᱼᱟᱭ᱾ ᱟᱨ ᱠᱩᱲᱤ ᱫᱚ ᱵᱟᱭ ᱜᱷᱟᱢᱟᱱᱰᱟ ᱩᱱᱤ ᱠᱩᱲᱤ ᱡᱟᱦᱟᱸᱭ ᱪᱮ ᱩᱱᱤ ᱫᱚ ᱱᱚᱣᱟ ᱴᱟᱭᱤᱯᱟᱜ ᱯᱟᱵᱽᱞᱤᱠ ᱨᱤᱞᱮᱥᱚᱱ ᱨᱮ ᱵᱟᱭ ᱦᱮᱡ ᱟᱠᱟᱱᱟ ᱪᱮ᱾ ᱛᱚ ᱠᱩᱲᱤ ᱡᱩᱜᱽ ᱨᱮᱱ ᱠᱩᱲᱤ ᱱᱩᱠᱩ, ᱢᱟᱱᱮ, ᱚᱱᱮ ᱵᱚᱸᱜᱟ ᱵᱩᱨᱩ, ᱪᱟᱸᱫᱚ ᱵᱚᱸᱜᱟ ᱯᱨᱟᱨᱛᱷᱚᱱᱟᱭᱟᱢ, ᱧᱟᱢ ᱫᱟᱲᱮᱭᱟᱭᱟᱢ, ᱠᱤᱱᱛᱩ ᱠᱩᱲᱤ ᱡᱩᱜᱽ ᱨᱮ ᱱᱤᱨᱚᱱᱤᱥᱴᱟ ᱠᱩᱲᱤ, ᱥᱟᱫᱟ ᱥᱤᱫᱟ ᱥᱤᱢᱯᱩᱞ ᱠᱩᱲᱤ ᱫᱚ ᱵᱟᱢ ᱧᱟᱢ ᱫᱟᱲᱮᱭᱟᱠᱚᱣᱟ᱾ ᱡᱚᱛᱚ ᱮᱠᱷᱮᱱ ᱯᱩᱨᱟᱹ ᱮᱠᱫᱚᱢ ᱯᱟᱵᱽᱞᱤᱠ ᱴᱚᱭᱞᱮᱴ ᱵᱟᱞᱟ᱾ ᱯᱟᱵᱽᱞᱤᱠ ᱴᱚᱭᱞᱮᱴ ᱢᱟᱱᱮ ᱱᱚᱝᱠᱟᱜ ᱠᱟᱱᱟ, ᱱᱤᱛᱚᱜᱟᱜ ᱠᱩᱲᱤ ᱡᱩᱜᱽ ᱨᱮᱱ ᱠᱩᱲᱤ ᱚᱠᱟ ᱞᱮᱠᱟ ᱠᱚ ᱰᱨᱟᱢᱟᱭᱟ᱾ ᱢᱟᱱᱮ ᱯᱷᱟᱥᱴ ᱱᱟᱣᱟ ᱜᱮᱢ ᱧᱟᱯᱟᱢᱟ ᱠᱷᱟᱱ ᱟᱹᱰᱤ ᱥᱤᱢᱯᱚᱞᱮ ᱵᱮᱵᱚᱦᱟᱨᱟ, ᱥᱤᱢᱯᱚᱞᱮ ᱠᱟᱛᱷᱟᱜᱼᱟ᱾ ᱠᱤᱪᱷᱩ ᱫᱤᱱ ᱯᱷᱨᱮᱱᱰᱥᱤᱯ ᱛᱟᱢ ᱵᱟᱲᱦᱟᱜᱼᱟ ᱩᱱᱤ ᱥᱟᱞᱟᱜ᱾ ᱟᱨ ᱱᱚᱣᱟ ᱠᱚ ᱪᱮᱫᱟᱜ ᱤᱧ ᱞᱟᱹᱭ ᱟᱯᱮ ᱠᱟᱱᱟ ᱪᱮ, ᱱᱚᱣᱟ ᱠᱚ ᱞᱟᱹᱭ ᱨᱮ ᱟᱵᱚᱨᱮᱱ ᱱᱤᱭᱩ ᱡᱮᱱᱟᱨᱮᱥᱚᱱ ᱠᱚᱲᱟ ᱟᱨ ᱵᱟᱝ ᱱᱚᱣᱟ ᱥᱚᱢᱟᱡᱽ ᱨᱮ ᱠᱤᱪᱷᱤ ᱡᱟᱦᱟᱸ ᱦᱩᱭᱩᱜ ᱠᱟᱱᱟ, ᱟᱹᱰᱤ ᱢᱟᱨᱟᱝ ᱢᱟᱨᱟᱝ ᱠᱟᱸᱰ ᱦᱩᱭᱩᱜ ᱠᱟᱱᱟ, ᱟᱹᱰᱤ ᱢᱟᱨᱟᱝ ᱢᱟᱨᱟᱝ ᱢᱟᱱᱮ ᱥᱠᱮᱢ ᱦᱩᱭᱩᱜ ᱠᱟᱱᱟ, ᱱᱚᱣᱟ ᱠᱚᱨᱮ ᱠᱷᱚᱱ ᱟᱵᱚ ᱥᱚᱢᱟᱡᱽ ᱪᱮᱫ ᱞᱮᱠᱟᱨᱮ ᱵᱟᱧᱪᱟᱜᱼᱟᱭ, ᱟᱨ ᱠᱷᱟᱥ ᱠᱚᱨᱮ ᱠᱤ ᱠᱚᱲᱟ ᱠᱚ ᱵᱟᱧᱪᱟᱣ ᱮᱱ ᱠᱷᱟᱱ ᱜᱮ ᱥᱠᱮᱢ ᱵᱟᱭ ᱦᱩᱭᱩᱜᱼᱟ᱾ ᱪᱤᱠᱟᱹᱛᱮ ᱨᱳᱞ ᱢᱟ ᱵᱟᱨᱭᱟ ᱜᱮ ᱢᱮᱱᱟᱜᱼᱟ, ᱠᱚᱲᱟ ᱟᱨ ᱠᱩᱲᱤᱭᱟᱜ᱾ ᱠᱚᱲᱟᱭ ᱵᱟᱧᱪᱟᱣ ᱮᱱ ᱠᱷᱟᱱ ᱠᱩᱲᱤ ᱚᱠᱟᱨᱮ ᱨᱳᱞᱟᱭ? ᱛᱚ ᱱᱚᱣᱟ ᱥᱠᱮᱢ ᱠᱚᱨᱮ ᱠᱷᱚᱱ ᱵᱟᱧᱪᱟᱣ ᱵᱟᱠᱷᱨᱟ ᱱᱚᱣᱟ ᱫᱚ ᱢᱤᱫᱴᱤᱡ ᱢᱟᱱᱮ ᱤᱭᱟᱹ ᱠᱟᱱᱟ, ᱢᱟᱱᱮ ᱪᱮᱫ ᱠᱚ ᱢᱮᱛᱟᱜᱼᱟ, ᱯᱨᱤᱵᱷᱮᱱᱥᱚᱱ ᱴᱤᱯᱥ ᱠᱟᱱᱟ, ᱟᱨ ᱵᱟᱝᱠᱷᱟᱱ ᱫᱚ ᱢᱮᱱ ᱞᱮᱠᱷᱟᱱ ᱤᱭᱟᱹ ᱠᱚᱥᱚᱱ ᱠᱟᱱᱟ, ᱢᱟᱱᱮ ᱟᱜᱮ ᱨᱟᱥᱛᱟ ᱠᱷᱟᱛᱨᱟ ᱦᱟᱭ, ᱚᱱᱟ ᱴᱟᱭᱤᱯ ᱦᱮᱸᱥᱮ᱾ ᱛᱚ ᱠᱩᱲᱤ ᱡᱩᱜᱽ ᱨᱮᱱ ᱠᱩᱲᱤᱭᱟᱜ ᱨᱳᱞ ᱛᱟᱠᱚ ᱱᱚᱝᱠᱟ ᱛᱟᱦᱮᱱᱟ, ᱰᱨᱟᱢᱟ ᱛᱟᱠᱚ ᱟᱹᱰᱤ ᱟᱡᱤᱵ ᱜᱮᱭᱟ ᱦᱮᱸᱥᱮ᱾ ᱢᱟᱲᱟᱝ ᱟᱢ ᱥᱟᱞᱟᱜ ᱯᱷᱨᱮᱱᱰᱥᱤᱯ ᱮ ᱛᱮᱭᱟᱨᱟ, ᱯᱷᱨᱮᱱᱰᱥᱤᱯ ᱛᱮᱭᱟᱨ ᱠᱟᱛᱮ ᱠᱤᱪᱷᱩ ᱫᱤᱱ ᱠᱟᱛᱷᱟ ᱵᱟᱨᱛᱟ ᱦᱩᱭᱩᱜᱼᱟ, ᱟᱡᱟᱜ ᱫᱩᱠ ᱚᱱᱠᱟ ᱞᱟᱹᱭ ᱟᱢᱟᱭ, ᱢᱟᱱᱮ ᱢᱮᱫ ᱫᱟᱜ ᱛᱟᱢ ᱡᱚᱨᱚ ᱜᱚᱫᱚᱜᱼᱟ᱾ ᱟᱨ ᱟᱡ ᱦᱚᱸ ᱨᱟᱜ ᱠᱟᱛᱮ ᱮ ᱫᱮᱠᱷᱟᱣᱟᱢᱟ᱾ ᱢᱟᱱᱮ ᱱᱚᱣᱟ ᱡᱩᱜᱽ ᱨᱮᱫᱚ ᱠᱩᱲᱤ ᱡᱩᱜᱽ ᱨᱮᱱ ᱠᱩᱲᱤ ᱡᱟᱦᱟᱸᱭ ᱮᱯᱷᱮᱠᱴ ᱟᱠᱟᱫ ᱠᱚᱣᱟᱭ ᱱᱚᱣᱟ ᱡᱩᱜᱽ, ᱚᱱᱟ ᱡᱩᱜᱽ ᱨᱮᱱ ᱠᱩᱲᱤ ᱡᱟᱦᱟᱸᱭ ᱡᱩᱫᱤ ᱠᱚᱢ ᱵᱚᱭᱚᱥ ᱠᱩᱲᱤ ᱠᱟᱱᱟᱭ, ᱵᱟᱝᱠᱷᱟᱱ ᱢᱟᱱᱮ ᱤᱱᱳᱥᱮᱱᱴ ᱠᱩᱲᱤ ᱞᱮᱠᱟᱢ ᱧᱮᱞᱮ ᱠᱟᱱᱟ, ᱢᱮᱫ ᱫᱟᱜ ᱮ ᱯᱮᱲᱮ ᱯᱮᱲᱮ ᱟᱨ ᱨᱟᱜ ᱟᱛᱮ ᱟᱡᱟᱜ ᱫᱩᱠ ᱡᱟᱞᱟᱭ ᱞᱟᱹᱭᱟᱢ ᱠᱟᱱᱟ᱾ ᱡᱟᱦᱟᱱᱟᱜ ᱜᱮ ᱞᱟᱹᱭᱟᱭ ᱢᱮ, ᱜᱩᱡᱩᱜ ᱠᱟᱹᱱᱟᱹᱧ ᱞᱟᱹᱭᱟᱢ, ᱪᱮ ᱵᱤᱧ ᱠᱚ ᱜᱮᱨ ᱟᱠᱟᱫᱤᱧᱟ ᱞᱟᱹᱭᱟᱢ, ᱪᱮ ᱠᱚ ᱵᱟᱞᱟᱛᱠᱟᱨᱤᱧ ᱠᱟᱱᱟ, ᱡᱟᱦᱟᱱᱟᱜ ᱜᱮ ᱞᱟᱹᱭᱟᱢᱮ, ᱠᱚᱥᱴᱚ ᱨᱮ ᱢᱤᱱᱟᱹᱧᱟ, ᱟᱹᱰᱤ ᱡᱳᱨ ᱠᱚ ᱮᱴᱮᱠᱴᱤᱧ ᱠᱟᱱᱟ, ᱦᱮᱸ ᱪᱮ᱾ ᱦᱩᱭ ᱫᱟᱲᱮᱭᱟᱜᱼᱟ ᱢᱟᱦᱟᱛᱢᱟ ᱦᱚᱲ ᱠᱟᱱᱟᱢ ᱟᱢ, ᱫᱟᱭᱟ ᱛᱮᱢ ᱦᱮᱞᱯᱮᱭᱟ, ᱠᱤᱱᱛᱩ ᱯᱷᱟᱥᱴ ᱱᱤᱦᱟᱹᱛᱤ ᱟᱢ ᱫᱟᱭᱟᱜ ᱟᱢ, ᱫᱟᱭᱟ ᱯᱚᱨᱮ ᱩᱱᱤ ᱥᱟᱞᱟᱜ ᱢᱟᱭᱟ ᱛᱟᱢ ᱛᱚᱯᱚᱞᱟ᱾ ᱩᱭᱦᱟᱹᱨ ᱠᱟᱜ ᱯᱮ, ᱫᱟᱭᱟ, ᱛᱟᱯᱚᱨᱮ ᱢᱟᱭᱟ᱾ ᱚᱱᱟ ᱢᱟᱭᱟ ᱵᱟᱭ ᱛᱚᱯᱟᱜ ᱥᱟᱱᱟᱜᱼᱟ᱾ ᱢᱟᱲᱟᱝ ᱫᱟᱭᱟᱜ ᱟᱢ, ᱛᱟᱯᱚᱨᱮ ᱢᱟᱭᱟᱜ ᱟᱢ, ᱢᱟᱭᱟ ᱛᱟᱢ ᱛᱮᱭᱟᱨᱚᱜᱼᱟ᱾ ᱛᱟᱯᱚᱨᱮ ᱞᱟᱥᱴ ᱨᱮ ᱢᱟᱭᱟ ᱛᱟᱢ ᱛᱮᱭᱟᱨ ᱞᱮᱱᱠᱷᱟᱱ, ᱛᱟᱭᱱᱚᱢ ᱟᱡ ᱪᱮᱫ ᱮ ᱪᱤᱠᱟᱹᱭᱟ? ᱢᱟᱲᱟᱝ ᱮ ᱨᱟᱜ ᱵᱟᱲᱟ ᱠᱮᱜᱼᱟ, ᱛᱤᱱ ᱡᱚᱦᱚᱜ ᱢᱟᱭᱟ ᱛᱮᱭᱟᱨ ᱮᱱᱟᱭ ᱧᱮᱞ ᱠᱮᱜᱼᱟ, ᱩᱱ ᱡᱚᱦᱚᱜ ᱫᱚ ᱛᱟᱭᱱᱚᱢ ᱫᱚ ᱪᱮᱫ ᱮ ᱪᱤᱠᱟᱹᱭᱟ? ᱭᱟ ᱛᱚ ᱟᱢᱮ ᱤᱭᱩᱡᱽ ᱠᱮᱫ ᱢᱮᱭᱟ, ᱤᱱᱟᱹ ᱵᱷᱤᱛᱟᱹᱨ ᱨᱮ ᱟᱢᱟᱜ ᱛᱟᱢ ᱴᱮᱢᱯᱟᱨᱮᱪᱟᱨ ᱮ ᱪᱮᱠ ᱠᱮᱜᱼᱟ, ᱱᱩᱭᱟᱜ ᱢᱤᱴᱟᱨ ᱛᱟᱭ ᱛᱤᱱᱟᱹᱜ ᱨᱟᱠᱟᱵ ᱠᱟᱱᱟ, ᱛᱤᱱᱟᱹᱜ ᱫᱚ ᱵᱟᱝᱟ, ᱛᱤᱱᱟᱹᱜ ᱚᱠᱟ ᱞᱮᱠᱟᱱ ᱠᱚᱲᱟ ᱠᱟᱱᱟᱭ, ᱛᱤᱱᱟᱹᱜ ᱫᱟᱲᱮ ᱛᱟᱭ ᱢᱮᱱᱟᱜᱼᱟ᱾ ᱠᱩᱲᱤ ᱫᱚ ᱫᱟᱲᱮ ᱥᱟᱞᱟᱜ ᱜᱮᱠᱚ ᱫᱩᱞᱟᱹᱲᱟ, ᱯᱩᱭᱥᱟᱹ ᱫᱟᱲᱮ, ᱴᱟᱠᱟ ᱫᱟᱲᱮ, ᱦᱚᱲᱢᱚ ᱫᱟᱲᱮ, ᱢᱟᱱᱮ ᱥᱮᱠᱥ ᱫᱟᱲᱮ, ᱥᱮᱠᱥ ᱫᱟᱲᱮ ᱛᱟᱢ ᱛᱟᱦᱮᱱ ᱢᱟ, ᱯᱩᱭᱥᱟᱹ ᱫᱟᱲᱮ ᱛᱟᱢ ᱛᱟᱦᱮᱱ ᱢᱟ, ᱟᱢ ᱫᱚ ᱫᱟᱲᱮ ᱛᱟᱢ ᱛᱟᱦᱮᱱ ᱢᱟ, ᱮᱱᱠᱷᱟᱱᱮ ᱫᱩᱞᱟᱹᱲᱟ᱾ ᱮᱱᱠᱷᱟᱱ ᱩᱱᱤ ᱤᱱᱟᱹ ᱵᱷᱤᱛᱟᱹᱨ ᱨᱮ ᱟᱢᱮ ᱵᱷᱮᱨᱤᱯᱷᱟᱭ ᱢᱮᱭᱟ ᱡᱮ ᱟᱢᱟᱜ ᱢᱤᱴᱟᱨ ᱛᱟᱢ ᱛᱤᱱᱟᱹᱜ ᱥᱴᱨᱚᱝ ᱜᱮᱭᱟ᱾ ᱡᱩᱫᱤ ᱢᱤᱴᱟᱨ ᱛᱟᱢ ᱱᱟᱦᱟᱜ ᱥᱴᱨᱚᱝ, ᱪᱮᱫ ᱩᱱᱤᱭᱟᱜ ᱢᱚᱱᱮ ᱜᱮᱛᱟᱭ ᱠᱚᱱᱥᱴᱟᱱᱴ ᱵᱟᱭ ᱛᱟᱦᱮᱱᱟ᱾ ᱠᱩᱲᱤ ᱢᱟᱱᱮ ᱠᱚᱱᱭᱟ, ᱠᱚᱱᱭᱟ ᱫᱚ ᱢᱟᱭᱤᱱᱰ ᱛᱟᱠᱚ ᱢᱮᱱᱟ ᱠᱚ ᱛᱟᱲᱟᱢ ᱯᱤᱪᱷᱤ ᱵᱚᱫᱚᱞᱚᱜᱼᱟ᱾ ᱟᱢ ᱢᱟᱢ ᱢᱟᱭᱟ ᱛᱟᱢ ᱛᱮᱭᱟᱨ ᱮᱱᱟ ᱩᱱᱤ ᱥᱟᱞᱟᱜ, ᱟᱨ ᱟᱡᱟᱜ ᱫᱚ ᱛᱟᱲᱟᱢ ᱯᱤᱪᱷᱤ ᱛᱟᱭ ᱟᱨᱦᱚᱸ ᱢᱚᱱᱮ ᱫᱚ ᱵᱚᱫᱚᱞ ᱟᱠᱟ ᱜᱮ ᱛᱟᱦᱮᱱ ᱠᱟᱱᱟ, ᱵᱚᱫᱚᱞ ᱟᱠᱟ ᱜᱮ ᱛᱟᱦᱮᱱᱟ᱾ ᱢᱟᱲᱟᱝ ᱫᱟᱭᱟᱭᱮᱱᱟᱢ, ᱛᱟᱯᱚᱨᱮ ᱢᱟᱭᱟ ᱛᱟᱢ ᱛᱮᱭᱟᱨ ᱮᱱᱟ, ᱞᱟᱥᱴ ᱨᱮ ᱟᱡᱟᱜ ᱢᱚᱱ ᱢᱚᱨᱡᱤᱭᱟᱭ᱾ ᱟᱨᱦᱚᱸ ᱯᱟᱵᱽᱞᱤᱠ ᱴᱚᱭᱞᱮᱴ ᱮ ᱠᱷᱩᱞᱟᱹᱣᱟ᱾ ᱯᱟᱵᱽᱞᱤᱠ ᱴᱚᱭᱞᱮᱴ ᱢᱟᱱᱮ ᱪᱮᱫ? ᱟᱡᱟᱜ ᱛᱟᱭ ᱯᱨᱟᱭᱵᱷᱮᱴ ᱯᱟᱨᱴ, ᱦᱚᱲᱢᱚ ᱨᱮᱱᱟᱜ ᱡᱟᱦᱟᱸ ᱛᱟᱭ ᱵᱷᱳᱜᱽ ᱛᱟᱭ, ᱢᱟᱱᱮ ᱡᱟᱦᱟᱸ ᱠᱚ ᱢᱮᱛᱟᱜᱼᱟ ᱨᱳᱡᱤ ᱨᱳᱴᱤ ᱠᱟ ᱠᱟᱢᱟᱞ, ᱚᱱᱟ ᱚᱱᱠᱟᱭ ᱫᱮᱠᱷᱟᱣᱟ, ᱡᱚᱛᱚᱭ ᱫᱟᱱ ᱟᱠᱚᱣᱟ, ᱡᱚᱛᱚᱭ ᱫᱟᱱ ᱟᱠᱚᱣᱟ᱾ ᱮᱱᱠᱷᱟᱱ ᱛᱟᱭᱱᱚᱢ ᱫᱚ ᱪᱮᱫ ᱪᱤᱠᱟᱹᱜ ᱟᱢ? ᱛᱟᱭᱱᱚᱢ ᱫᱚ ᱟᱢ ᱟᱡ ᱥᱟᱞᱟᱜ ᱴᱮᱱᱥᱚᱱ ᱮᱦᱚᱵᱚᱜᱼᱟ ᱛᱟᱢ, ᱡᱮ ᱟᱞᱟᱝᱟᱜ ᱫᱩᱯᱩᱞᱟᱹᱲ ᱥᱟᱹᱜᱟᱹᱭ ᱨᱮ ᱱᱚᱝᱠᱟ, ᱟᱞᱟᱝᱟᱜ ᱢᱚᱫᱽᱫᱷᱮ ᱨᱮ ᱱᱩᱠᱩ ᱚᱠᱚᱭ, ᱦᱟᱹᱱᱠᱩ ᱚᱠᱚᱭ, ᱱᱟᱹᱠᱩ ᱚᱠᱚᱭ᱾ ᱵᱟᱝᱟ, ᱢᱟᱢᱚ ᱥᱟᱞᱟᱜ ᱤᱧ ᱠᱟᱛᱷᱟᱜ ᱠᱟᱱ ᱛᱟᱦᱮᱸᱫ, ᱱᱤᱛᱚᱜ ᱯᱷᱳᱱ ᱞᱟᱜᱼᱟ᱾ ᱵᱟᱝᱟ, ᱫᱟᱹᱭ ᱛᱟᱠᱚ ᱠᱚ ᱯᱷᱳᱱ ᱞᱟᱜᱼᱟ, ᱵᱟᱝ ᱠᱟᱠᱟᱭ ᱯᱷᱳᱱ ᱞᱟᱜᱼᱟ, ᱢᱟᱨᱟᱝᱵᱟᱭ ᱯᱷᱳᱱ ᱞᱟᱜᱼᱟ, ᱪᱤᱞᱤ ᱪᱚᱝᱮ ᱯᱷᱳᱱ ᱞᱟᱜᱼᱟ᱾ ᱛᱟᱯᱚᱨᱮ ᱟᱢᱟᱜ ᱢᱚᱱᱮ ᱨᱮ ᱥᱚᱱᱫᱮᱦᱚ ᱛᱮᱭᱟᱨᱚᱜᱼᱟ, ᱛᱟᱭᱱᱚᱢ ᱩᱱᱠᱩ ᱠᱚᱫᱚ ᱵᱟᱠᱚ ᱯᱷᱳᱱ ᱠᱟᱜᱼᱟ᱾ ᱵᱟᱠᱷᱟᱱ ᱢᱤᱫ ᱫᱤᱱ ᱜᱟᱱ ᱠᱚ ᱯᱷᱳᱱᱟ, ᱚᱱᱟ ᱯᱨᱩᱯᱷ ᱮ ᱫᱮᱠᱷᱟᱣ ᱟᱢᱟ᱾ ᱵᱟᱨ ᱫᱤᱱ ᱜᱟᱱ, ᱡᱟᱦᱟᱸ ᱦᱤᱞᱳᱜ ᱚᱨᱤᱡᱤᱱᱟᱞ ᱯᱟᱨᱴᱤ ᱠᱚ ᱯᱷᱳᱱᱟ, ᱤᱱᱟᱹ ᱦᱤᱞᱳᱜ ᱠᱚᱱᱯᱷᱟᱨᱮᱱᱥ ᱦᱚᱪᱚ ᱢᱮᱭᱟ᱾ ᱟᱨ ᱰᱩᱯᱞᱤᱠᱮᱴ ᱯᱟᱨᱴᱤ ᱛᱤᱱ ᱡᱚᱦᱚᱜ ᱠᱚ ᱯᱷᱳᱱᱟ, ᱩᱱ ᱡᱚᱦᱚᱜ ᱫᱚ ᱵᱟᱭ ᱠᱚᱱᱯᱷᱟᱨᱮᱱᱥ ᱦᱚᱪᱚ ᱢᱮᱭᱟ᱾ ᱦᱮᱸ ᱪᱮ? ᱩᱱ ᱡᱚᱦᱚᱜ ᱫᱚ ᱟᱡᱟᱜ ᱦᱚᱲᱢᱚ ᱨᱮᱱᱟᱜ ᱵᱷᱟᱡᱤᱱᱟᱞ, ᱡᱟᱦᱟᱸ ᱠᱚ ᱢᱮᱛᱟᱜᱼᱟ ᱯᱨᱟᱭᱵᱷᱮᱴ ᱯᱟᱨᱴ ᱫᱚ, ᱪᱮᱫ ᱮ ᱛᱮᱭᱟᱨ ᱠᱮᱜᱼᱟ? ᱯᱟᱵᱽᱞᱤᱠ ᱴᱚᱭᱞᱮᱴ᱾ ᱭᱟᱦᱟᱸ ᱯᱚᱭᱥᱟ ᱰᱟᱞᱚ, ᱛᱷᱚᱲᱟ ᱥᱟ ᱯᱷᱮᱥᱤᱞᱤᱴᱤ ᱰᱟᱞᱚ, ᱠᱷᱤᱞᱟओ ᱯᱤᱞᱟओ, ᱢᱟᱥᱛᱤ ᱠᱟᱨᱚ ᱢᱮᱨᱟ ᱠᱟ ᱥᱟᱛᱷ, ᱟᱨ ᱢᱩᱡᱷᱮ ᱯᱟᱵᱽᱞᱤᱠ ᱴᱚᱭᱞᱮᱴ ᱠᱮ ᱛᱚᱨᱟ ᱛᱩᱢ ᱤᱭᱩᱡᱽ ᱠᱟᱨ ᱥᱟᱠᱛᱮ ᱦᱳ᱾ ᱱᱚᱣᱟ ᱫᱚ ᱤᱧᱟᱹᱜ ᱦᱚᱲᱢᱚ ᱨᱮᱱᱟᱜ ᱡᱟᱦᱟᱸ ᱛᱤᱧ ᱰᱷᱚᱰᱟ ᱢᱮᱱᱟᱜᱼᱟ ᱛᱤᱧ ᱦᱚᱲᱢᱚ ᱨᱮ, ᱡᱟᱦᱟᱸ ᱠᱚ ᱢᱮᱛᱟᱜᱼᱟ ᱴᱚᱭᱞᱮᱴ, ᱚᱱᱟ ᱯᱟᱭᱠᱷᱟᱱᱟ ᱨᱮᱱᱟᱜ ᱰᱷᱚᱰᱟ, ᱚᱸᱰᱮ ᱫᱚ ᱤᱡ, ᱡᱟᱦᱟᱸᱭ ᱤᱡ ᱠᱮᱜᱼᱟ ᱢᱤᱫ ᱫᱷᱟᱣ, ᱩᱱᱤ ᱫᱚ ᱞᱮᱛᱟᱲ ᱫᱚ ᱵᱟᱭ ᱫᱩᱲᱩᱵ ᱠᱚᱜᱼᱟ, ᱟᱨᱦᱚᱸ ᱵᱚᱫᱚᱞᱚᱜᱼᱟᱭ, ᱮᱴᱟᱜᱤᱡ ᱮ ᱦᱤᱡᱩᱜᱼᱟ, ᱩᱱᱤ ᱢᱤᱫ ᱫᱷᱟᱣ ᱤᱡᱟ ᱯᱩᱭᱥᱟᱹ ᱮᱢᱟᱛᱮ, ᱟᱨᱦᱚᱸ ᱩᱱᱤ ᱤᱡ ᱵᱷᱟᱜᱟᱜᱼᱟᱭ ᱵᱟᱨ ᱯᱮ ᱫᱤᱱ, ᱩᱱᱤ ᱦᱟᱴᱟᱣ, ᱟᱨ ᱢᱤᱫᱴᱤᱡ, ᱢᱟᱱᱮ ᱟᱡᱟᱜ ᱱᱚᱣᱟ ᱴᱚᱭᱞᱮᱴ ᱛᱟᱭ 10 ᱴᱟᱠᱟ ᱛᱮ, 15 ᱴᱟᱠᱟ ᱛᱮ ᱪᱟᱹᱞᱩ ᱠᱮᱜᱼᱟᱭ ᱠᱟᱨᱵᱟᱨ᱾ ᱠᱷᱟᱱ ᱮᱦᱚᱵ ᱨᱮ ᱟᱢ ᱫᱚᱢ ᱫᱟᱭᱟ ᱞᱮᱱᱟ ᱟᱡ ᱯᱨᱚᱛᱤ, ᱛᱟᱯᱚᱨᱮ ᱟᱭᱟᱜ ᱢᱟᱭᱟ ᱡᱟᱞ ᱛᱮ ᱟᱢᱮ ᱢᱟᱭᱟ ᱛᱟᱢᱮ ᱵᱟᱲᱦᱟᱣ ᱠᱮᱜᱼᱟ, ᱢᱟᱭᱟᱭ ᱵᱟᱲᱦᱟᱣ ᱠᱮᱜᱼᱟ᱾ ᱛᱟᱭᱱᱚᱢ ᱞᱟᱥᱴ ᱨᱮ ᱟᱡ ᱢᱚᱱ ᱢᱚᱨᱡᱤᱭᱟᱭ, ᱵᱮᱥᱤᱢ ᱨᱚᱲᱟᱭᱟ, ᱱᱮᱭᱟᱣᱟᱭ, ᱵᱟᱨ ᱵᱟᱨᱮ ᱱᱮᱭᱟᱣᱟ᱾ ᱛᱟᱭᱱᱚᱢ ᱟᱢ ᱞᱟᱥᱴ ᱨᱮ ᱛᱮᱭᱟᱨᱟᱢᱟ ᱱᱚᱝᱠᱟ ᱜᱟᱭᱟ ᱛᱷᱟᱭᱟᱣᱟᱭᱟᱢ ᱱᱚᱝᱠᱟ᱾ ᱪᱤᱠᱟᱹᱛᱮ ᱟᱢ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱟᱡ ᱥᱟᱞᱟᱜ ᱮᱢ ᱱᱮᱭᱟᱣᱟ, ᱠᱨᱤᱠᱮᱴᱮᱜ ᱟᱢ, ᱟᱡ ᱢᱟ ᱟᱠᱚ ᱚᱲᱟᱜ ᱨᱮᱱ ᱦᱚᱲ ᱥᱮᱯ ᱜᱚᱫ ᱠᱟᱭᱟ ᱠᱚ ᱪᱮ᱾ ᱛᱟᱯᱚᱨᱮ ᱡᱩᱫᱤ ᱵᱮᱥᱤᱢ ᱠᱨᱤᱠᱮᱴᱮᱜᱼᱟ, ᱟᱢ ᱪᱟᱦᱮ ᱡᱤᱵᱚᱱ ᱨᱮ ᱡᱟᱦᱟᱱᱟᱜ ᱜᱮᱢ ᱠᱤᱨᱤᱧ ᱟᱠᱟᱣᱟᱫᱮ, ᱡᱟᱦᱟᱱᱟᱜ ᱜᱮ ᱮᱲᱮ ᱟᱠᱟᱫ ᱢᱮ, ᱫᱩᱱᱤᱭᱟᱹ ᱵᱷᱟᱨ ᱟᱢᱟᱜ ᱯᱷᱟᱭᱫᱟ, ᱚᱠᱟ ᱡᱚᱦᱚᱜ ᱯᱷᱳᱱᱮᱢ ᱨᱤᱪᱟᱨᱡᱽ ᱠᱟᱭᱟ, ᱚᱠᱟ ᱡᱚᱦᱚᱜ ᱡᱚᱢᱟᱜ ᱮᱢ ᱠᱤᱨᱤᱧ ᱠᱟᱭᱟ, ᱚᱠᱟ ᱡᱚᱦᱚᱜ ᱰᱨᱮᱥ ᱦᱚᱸᱢ ᱠᱤᱨᱤᱧ ᱠᱟᱭᱟ, ᱚᱠᱟ ᱡᱚᱦᱚᱜ ᱯᱷᱳᱱ ᱦᱚᱸᱢ ᱠᱤᱨᱤᱧ ᱠᱟᱭᱟ, ᱦᱮᱸ ᱥᱮ? ᱟᱨᱦᱚᱸ ᱱᱚᱣᱟ ᱟᱹᱰᱤ ᱢᱟᱨᱟᱝ ᱠᱟᱛᱷᱟ ᱠᱟᱱᱟ ᱪᱮ, ᱯᱷᱳᱱ ᱦᱚᱸ ᱩᱱᱤ ᱫᱚ ᱢᱤᱫᱴᱤᱡ ᱯᱷᱳᱱ ᱫᱚ ᱵᱟᱭ ᱤᱭᱩᱡᱟ, ᱢᱤᱫᱴᱤᱡ ᱯᱷᱳᱱ ᱫᱚ ᱥᱟᱢᱱᱟ ᱨᱮ ᱛᱟᱭ ᱛᱟᱦᱮᱱᱟ, ᱟᱨ ᱯᱟᱸᱪᱴᱤ ᱯᱷᱳᱱ ᱫᱚ ᱥᱤᱢ ᱚᱪᱚᱜ ᱚᱪᱚᱜ ᱟᱛᱮ, ᱞᱟᱜᱟᱣ ᱞᱟᱜᱟᱣ ᱟᱛᱮ ᱟᱞᱟᱜᱽ ᱟᱞᱟᱜᱽ ᱡᱟᱭᱜᱟ ᱨᱮ ᱫᱚᱦᱚᱭᱟ᱾ ᱮᱱᱠᱷᱟᱱ ᱟᱢᱮᱢ ᱢᱮᱱᱟ, ᱟᱢᱟᱜ ᱟᱡᱟᱜ ᱯᱷᱳᱱ ᱨᱮ ᱢᱟᱱᱮ ᱟᱢ ᱴᱨᱟᱠ ᱵᱟᱲᱟᱭᱟ ᱡᱟᱦᱟᱱᱟᱜ ᱠᱚᱛᱮ, ᱪᱮᱫ ᱦᱚᱸ ᱵᱟᱢ ᱧᱟᱢᱟ᱾ ᱚᱱᱠᱟᱢ ᱵᱩᱡᱷᱟᱹᱣᱟ ᱟᱢ ᱥᱟᱞᱟᱜ ᱜᱮ ᱠᱟᱛᱷᱟᱜ ᱠᱟᱱ ᱞᱮᱠᱟ᱾ ᱟᱨ ᱩᱱᱤ ᱫᱚ ᱟᱡᱟᱜ ᱯᱟᱵᱽᱞᱤᱠ ᱴᱚᱭᱞᱮᱴ ᱡᱟᱦᱟᱸ ᱞᱮᱠᱟᱨᱮ ᱵᱤᱡᱽᱱᱮᱥ ᱛᱟᱭ ᱵᱟᱲᱦᱟᱜᱼᱟ, ᱚᱱᱟᱭ ᱪᱮᱥᱴᱟ ᱠᱟᱜᱼᱟ᱾ ᱫᱟᱭᱟ ᱟᱢ ᱢᱟᱭᱟ ᱛᱟᱢ ᱛᱮᱭᱟᱨᱚᱜᱼᱟ, ᱞᱟᱥᱴ ᱨᱮ ᱜᱟᱭᱟ᱾ ᱫᱟᱭᱟ ᱢᱟᱭᱟ ᱜᱟᱭᱟ, ᱫᱟᱭᱟ ᱢᱟᱭᱟ ᱜᱟᱭᱟ, ᱮ ᱜᱟᱭᱟ, ᱜᱟᱭᱟ, ᱜᱟᱭᱟ᱾ ᱛᱟᱦᱚᱞᱮ ᱢᱤᱴᱟᱨ ᱢᱟᱛᱟᱢ ᱵᱟᱭ ᱠᱟᱹᱢᱤᱭᱟ, ᱴᱳᱴᱟᱞ ᱵᱚᱦᱚᱜ ᱴᱮᱱᱥᱚᱱ ᱛᱮ᱾ ᱛᱟᱯᱚᱨᱮ ᱟᱢ ᱫᱚ ᱜᱟᱭᱟᱜ ᱟᱢ ᱜᱟᱭᱟ, ᱛᱟᱯᱚᱨᱮ ᱵᱮᱥᱤᱢ ᱯᱷᱩᱴᱟᱹᱱᱤᱭᱟ ᱟᱡ ᱥᱟᱞᱟᱜ ᱡᱩᱫᱤᱢ ᱨᱚᱯᱚᱲᱟ, ᱟᱨᱜᱩᱢᱮᱱᱴᱟᱢ, ᱛᱟᱭᱱᱚᱢ ᱟᱠᱚ ᱚᱲᱟᱜ ᱨᱮ ᱞᱟᱹᱭ ᱟᱠᱚᱣᱟ, ᱟᱨ ᱨᱮᱯ ᱠᱮᱥ ᱢᱟ ᱢᱮᱱᱟᱜ ᱜᱮᱭᱟ᱾ ᱢᱟᱢᱚ ᱚᱲᱟᱜ ᱮᱢ ᱪᱟᱞᱟᱜᱼᱟ, ᱢᱟᱢᱚ ᱚᱲᱟᱜ ᱨᱮᱯ ᱠᱮᱥ᱾ ᱩᱱ ᱡᱚᱦᱚᱜ ᱨᱮᱯᱮᱭᱟᱢ ᱪᱮᱫ ᱵᱟᱢ ᱨᱮᱯᱮᱭᱟ, ᱟᱢᱟᱜ ᱢᱤᱴᱟᱨ ᱛᱟᱢ ᱚᱠᱟ ᱥᱮᱫ ᱟᱨ ᱟᱢᱟᱜ ᱨᱮᱯ ᱠᱮᱥ ᱚᱠᱟ ᱥᱮᱫ? ᱛᱟᱭᱱᱚᱢ ᱪᱮᱫ ᱪᱤᱠᱟᱹᱜᱼᱟ? ᱟᱢᱟᱜ ᱴᱮᱱᱥᱚᱱ ᱮᱢ ᱛᱟᱦᱮᱱᱟ, ᱢᱤᱴᱟᱨ ᱛᱟᱢ ᱵᱟᱭ ᱠᱟᱹᱢᱤᱭᱟ᱾ ᱚᱱᱟᱛᱮ ᱜᱟᱭᱟ ᱠᱟᱱᱟᱢ, ᱚᱱᱟ ᱫᱚ ᱟᱞᱟᱜᱽ ᱠᱟᱛᱷᱟ ᱠᱟᱱᱟ᱾ ᱟᱢ ᱩᱱᱤ ᱟᱢᱟᱜ ᱡᱤᱱᱫᱮᱜᱤ ᱠᱷᱮᱞ ᱮ ᱵᱷᱟᱹᱵᱤ ᱠᱟᱜᱼᱟ᱾ ᱛᱟᱭᱱᱚᱢ ᱪᱮᱫ ᱮ ᱪᱤᱠᱟᱹᱭᱟ? ᱛᱟᱭᱚᱢ ᱫᱚ ᱨᱮᱯ ᱠᱮᱥ ᱨᱮ ᱯᱷᱟᱸᱥᱟᱣ ᱢᱮ ᱵᱟᱵᱟ, ᱯᱩᱞᱤᱥ ᱠᱚ ᱤᱫᱤ ᱢᱮᱭᱟ, ᱫᱟᱞ ᱢᱮᱭᱟ ᱠᱚ, ᱛᱚᱞ ᱢᱮᱭᱟ ᱠᱚ, ᱯᱩᱭᱥᱟᱹ ᱠᱚ ᱠᱚᱭ ᱢᱮᱭᱟ, ᱦᱟᱱᱟ ᱱᱟᱣᱟ, ᱦᱮᱸ ᱪᱮ? ᱟᱹᱰᱤ ᱢᱩᱥᱠᱤᱞ ᱨᱮᱯ ᱠᱮᱥ ᱨᱮᱢ ᱯᱷᱟᱸᱥᱟᱜᱼᱟ᱾ ᱟᱫᱚ ᱠᱤᱱᱛᱩ ᱱᱩᱠᱩ ᱢᱩᱨᱩᱠ ᱠᱩᱲᱤ, ᱡᱟᱦᱟᱸ ᱟᱵᱚ ᱥᱟᱱᱛᱟᱲ ᱨᱮᱱ ᱠᱩᱲᱤ ᱡᱩᱜᱽ ᱨᱮᱱ ᱠᱩᱲᱤ, ᱱᱩᱠᱩ ᱩᱱᱟᱹᱜ ᱠᱚ ᱵᱚᱠᱟ, ᱩᱱᱟᱹᱜ ᱠᱚ ᱵᱚᱠᱟ, ᱠᱳᱨᱴ ᱨᱮᱱᱟᱜ ᱫᱩᱣᱟᱹᱨ ᱵᱟᱠᱚ ᱧᱮᱞ ᱟᱠᱟᱫ᱾ ᱨᱮᱯ ᱠᱮᱥ ᱱᱩᱠᱩ ᱱᱚᱰᱮ ᱠᱚ ᱦᱚᱞᱚ ᱦᱚᱪᱚ ᱢᱮ, ᱱᱚᱰᱮ ᱞᱳᱠᱟᱞ ᱯᱩᱞᱤᱥ ᱠᱚ ᱠᱷᱟᱣᱟᱣᱮᱭᱟ᱾ ᱟᱨ ᱩᱱᱤ ᱞᱳᱠᱟᱞ ᱯᱩᱞᱤᱥ ᱦᱚᱸ ᱪᱮᱫᱟᱜ ᱟᱠᱚ ᱥᱟᱞᱟᱜ, ᱟᱡ ᱥᱟᱞᱟᱜ ᱢᱤᱫ ᱫᱤᱱᱮ ᱜᱤᱛᱤᱡᱼᱟ, ᱪᱮᱠᱟᱭᱮᱱᱟ? ᱩᱱᱤ ᱠᱩᱲᱤ ᱩᱱᱠᱩ ᱥᱟᱞᱟᱜ ᱢᱤᱫ ᱫᱤᱱᱮ ᱜᱤᱛᱤᱡ ᱮᱱ ᱠᱷᱟᱱ ᱩᱱᱤ ᱯᱩᱞᱤᱥ ᱮ ᱢᱮᱱᱟ, "ᱦᱮᱸ, ᱤᱭᱮ ᱥᱟᱞᱟ ᱵᱚᱫᱢᱟᱥ-ᱴᱟ, ᱛᱟᱠᱩ ᱥᱟᱞᱟ ᱛᱩ ଆମର ଭାରତୀୟ ନାରୀକୁ ତେରା ତୁ ଏମିତି ପିଟିବୁ ବେ, ସରି, ତା ପ୍ରତି ତୋର ଖରାପ ଦୃଷ୍ଟି ଅଛି, ତୁ ଶଳା ତାକୁ ରେପ୍ କରୁଛୁ, ତୁ ଶଳା ଭାରି ବଦମାସ ହେଉଛୁ, ଆମର ଭାରତର ନାରୀକୁ ତୁ ଏମିତି ଅସମ୍ମାନ କରିବୁ।" ᱩᱱᱤ ᱢᱤᱫ ᱫᱤᱱ ᱟᱡ ᱥᱟᱞᱟᱜ ᱮ ᱜᱤᱛᱤᱡ ᱟᱠᱟᱱᱟ ᱪᱮ, ᱭᱟ ᱯᱩᱭᱥᱟᱹ ᱦᱚᱸᱭ ᱮᱢ ᱧᱚᱜᱼᱟ ᱟᱨ ᱜᱤᱛᱤᱡᱼᱟ ᱟᱡ ᱥᱟᱞᱟᱜ ᱢᱤᱫ ᱫᱤᱱ᱾ ᱛᱟᱭᱱᱚᱢ ᱫᱚ ᱡᱟᱦᱟᱸᱭ ᱡᱟᱦᱟᱸᱭ ᱥᱟᱞᱟᱜ ᱮ ᱜᱤᱛᱤᱡᱼᱟ ᱟᱡ, ᱩᱱᱠᱩ ᱩᱱᱠᱩ ᱜᱮᱠᱚ ᱫᱟᱞ ᱢᱮᱭᱟ᱾ ᱯᱩᱞᱤᱥ ᱥᱟᱞᱟᱜ ᱮ ᱜᱤᱛᱤᱡᱚᱜ ᱠᱷᱟᱱ ᱯᱩᱞᱤᱥ ᱨᱮᱯ ᱠᱮᱥ ᱨᱮ ᱫᱟᱞ ᱢᱮ, ᱯᱟᱵᱽᱞᱤᱠ ᱥᱟᱞᱟᱜ ᱮ ᱜᱤᱛᱤᱡᱼᱟ ᱯᱟᱵᱽᱞᱤᱠ ᱠᱚ ᱫᱟᱞ ᱢᱮ᱾ ᱟᱢ ᱵᱟᱢ ᱴᱷᱤᱠ ᱫᱟᱲᱮᱭᱟᱜᱼᱟ, ᱴᱷᱤᱠᱟᱹ ᱫᱟᱲᱮᱭᱟᱜᱼᱟ ᱟᱢ ᱫᱟᱫᱟᱞ ᱠᱚ ᱛᱤᱱᱟᱹᱜ ᱮᱸᱜᱮᱞ ᱠᱚᱨᱮ ᱠᱷᱚᱱ, ᱛᱤᱱᱟᱹᱜ ᱡᱟᱭᱜᱟ ᱠᱚᱨᱮ ᱠᱷᱚᱱ ᱠᱚ ᱦᱤᱡᱩᱜᱼᱟ ᱫᱟᱫᱟᱞ ᱠᱚ᱾ ᱟᱢ ᱢᱟᱱᱮ ᱥᱟᱨᱟ ᱵᱚᱦᱚᱜ ᱠᱷᱟᱨᱟᱯᱚᱜᱼᱟ ᱛᱟᱢ, ᱜᱟᱭᱟ ᱩᱛᱟᱹᱨᱚᱜ ᱟᱢ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱛᱟᱭᱱᱚᱢ ᱟᱢᱟᱜ ᱩᱯᱚᱨᱮ ᱚᱠᱚᱭ ᱫᱟᱭᱟ? ᱱᱩᱠᱩ ᱵᱚᱠᱟ ᱠᱩᱲᱤ ᱱᱤᱱᱟᱹᱜ ᱠᱚ ᱵᱟᱠᱚ ᱵᱟᱲᱟᱭᱟ, ᱠᱳᱨᱴ ᱫᱩᱣᱟᱹᱨ ᱵᱟᱠᱚ ᱧᱮᱞ ᱟᱠᱟᱫ᱾ ᱱᱚᱰᱮ ᱠᱚ ᱫᱟᱞ ᱛᱚᱞ ᱢᱮᱭᱟ, ᱵᱞᱮᱠᱢᱮᱞ ᱢᱮᱭᱟ ᱠᱚ, ᱯᱩᱭᱥᱟᱹ ᱠᱚ ᱡᱚᱛᱚ ᱠᱚ ᱮᱲᱮ ᱪᱟᱵᱟ ᱢᱮᱭᱟ᱾ ᱦᱟᱸᱰᱮ ᱠᱚ ᱤᱫᱤ ᱢᱮᱠᱷᱟᱱ ᱦᱟᱸᱰᱮ ᱪᱮᱫ ᱦᱚᱸ ᱟᱢᱟᱜ ᱛᱟᱢ ᱪᱮᱫ ᱧᱟᱢᱚᱜᱼᱟ ᱯᱨᱩᱯᱷ? ᱟᱢ ᱴᱷᱮᱱ ᱩᱱᱤ ᱠᱩᱲᱤ ᱩᱱᱟᱹᱜ ᱰᱷᱮᱨ ᱦᱳᱣᱟᱴᱥᱚᱯ ᱛᱟᱭ ᱛᱟᱦᱮᱱᱟ, ᱩᱱᱟᱹᱜ ᱰᱷᱮᱨ ᱯᱷᱳᱱ ᱠᱟᱜᱼᱟ, ᱩᱱᱟᱹᱜ ᱰᱷᱮᱨ ᱱᱚᱢᱵᱚᱨ ᱛᱮ ᱠᱚᱞ ᱠᱟᱜᱼᱟᱭ, ᱟᱡᱟᱜ ᱵᱷᱚᱭᱮᱥ ᱛᱟᱭ ᱚᱰᱚᱠᱚᱜᱼᱟ ᱟᱨᱟᱢ ᱛᱮ᱾ ᱮᱥᱯᱤ ᱚᱯᱷᱤᱥ ᱨᱮ ᱮᱯᱞᱟᱭ ᱟᱠᱟᱱ ᱠᱷᱟᱱ ᱜᱮ ᱮᱠᱫᱚᱢ ᱛᱤᱱᱟᱹᱜ ᱫᱤᱱ ᱠᱷᱚᱱ ᱟᱢ ᱥᱟᱞᱟᱜ ᱮ ᱠᱟᱛᱷᱟᱜ ᱠᱟᱱᱟ, ᱪᱮᱫ ᱪᱮᱫ᱾ ᱟᱨ ᱱᱤᱛᱚᱜ ᱟᱞᱮ ᱞᱮᱠᱟ ᱡᱟᱦᱟᱸ ᱞᱮᱠᱟᱱ ᱢᱳᱵᱟᱭᱤᱞ ᱞᱮ ᱥᱟᱵᱮᱜᱼᱟ, ᱟᱞᱮᱭᱟᱜ ᱢᱳᱵᱟᱭᱤᱞ ᱨᱮ ᱢᱤᱫ ᱦᱚᱲ ᱢᱤᱫ ᱫᱷᱟᱣ ᱞᱮ ᱴᱨᱮᱠ ᱮ ᱠᱷᱟᱱ, ᱚᱱᱟ ᱟᱡ ᱮ ᱣᱤᱰᱨᱚᱭ ᱨᱮᱦᱚᱸ ᱛᱟᱭ, ᱱᱚᱣᱟ ᱥᱟᱫᱷᱟᱨᱚᱱ ᱚᱱᱟ ᱪᱮᱫ ᱠᱚ ᱢᱟᱭ ᱡᱤᱭᱳ ᱠᱚᱛᱮ, ᱟᱡ ᱡᱩᱫᱤ ᱟᱡ ᱮ ᱚᱰᱚᱠ ᱨᱩᱣᱟᱹᱲᱚᱜᱼᱟ ᱪᱮ, ᱮᱱᱨᱮᱦᱚᱸ ᱚᱰᱚᱠ ᱮᱱᱟᱭ ᱢᱮᱱᱛᱮ ᱫᱮᱠᱷᱟᱣᱟ ᱟᱡᱟᱜ ᱨᱮ, ᱠᱤᱱᱛᱩ ᱟᱞᱮ ᱴᱷᱮᱱ ᱫᱚ ᱵᱟᱭ ᱚᱰᱚᱠ ᱠᱚᱜᱼᱟ᱾ ᱟᱡᱟᱜ ᱡᱚᱛᱚᱣᱟᱜ ᱰᱤᱴᱮᱞᱥ ᱞᱮ ᱵᱟᱲᱟᱭ ᱫᱟᱲᱮᱭᱟᱜ ᱜᱮᱭᱟ᱾ ᱟᱨ ᱱᱚᱣᱟ ᱢᱳᱵᱟᱭᱤᱞ ᱱᱮᱛᱟᱨᱟᱜ ᱠᱚᱨᱮ ᱫᱚ ᱚᱴᱳ ᱨᱮᱠᱚᱨᱰᱤᱝ ᱢᱮᱱᱟᱜᱼᱟ᱾ ᱱᱚᱣᱟ ᱠᱚ ᱢᱳᱵᱟᱭᱤᱞ 1 TB mobile ᱠᱟᱱᱟ, 24 ᱡᱤᱵᱤ ᱨᱟᱢ ᱢᱳᱵᱟᱭᱤᱞ ᱠᱟᱱᱟ᱾ 1 TB 24 GB ᱨᱟᱢ᱾ ᱟᱠᱚ ᱮᱞᱟᱠᱟ ᱨᱮᱠᱚ ᱵᱷᱟᱹᱵᱤ ᱫᱟᱲᱮᱭᱟᱜᱼᱟ ᱱᱚᱣᱟ ᱚᱠᱟ ᱞᱮᱠᱟᱱ ᱢᱳᱵᱟᱭᱤᱞ ᱠᱟᱱᱟ᱾ ᱥᱴᱳᱨᱮᱡᱽ ᱛᱟᱭ 1 TB ᱟᱨ ᱨᱟᱢ ᱛᱟᱭ ᱦᱩᱭᱱᱟ 24 ᱡᱤᱵᱤ ᱨᱟᱢ, 1 TB storage. ᱱᱚᱰᱮ ᱡᱚᱛᱚ ᱚᱴᱳᱢᱮᱴᱤᱠ ᱨᱮᱠᱚᱨᱰᱤᱝᱚᱜᱼᱟ᱾ ᱡᱟᱦᱟᱸᱭ ᱡᱟᱦᱟᱸᱭ ᱡᱟᱦᱟᱱᱟᱜ ᱜᱮ ᱠᱟᱛᱷᱟᱜ ᱟᱭ, अपने जबान संभाल के बात करो, सब रिकॉर्डिंग हो जाएगा। ᱱᱩᱠᱩ ᱥᱟᱞᱟᱜ ᱟᱵᱚ ᱵᱟᱵᱚ ᱞᱟᱜᱟᱣ ᱵᱟᱲᱟᱜᱼᱟ ᱟᱠᱚ ᱥᱟᱞᱟᱜ᱾ ᱫᱟᱭᱟᱜ ᱟᱵᱚ᱾ ᱫᱟᱭᱟᱜ ᱦᱚᱲ ᱜᱮ ᱢᱟᱭᱟ ᱛᱮ ᱛᱮᱭᱟᱨᱚᱜᱼᱟ, ᱢᱟᱭᱟ ᱞᱮᱱᱠᱷᱟᱱ ᱜᱟᱭᱟ ᱠᱚ ᱛᱮᱭᱟᱨᱮᱭᱟ᱾ हम तो छक्का बांध चुका एक बार, अभी तेरा बाकी है। ᱠᱩᱲᱤ ᱡᱩᱜᱚ, ᱠᱩᱲᱤ ᱡᱟᱦᱟᱱᱟᱜ ᱮ ᱢᱮᱱᱟ ᱚᱱᱟ, ᱩᱱᱤ ᱢᱮᱱ ᱠᱷᱟᱱ ᱦᱤᱡᱩᱜ ᱢᱮ, ᱦᱤᱡᱩᱜ ᱯᱟᱲᱟᱣ ᱟᱢᱟ, ᱚᱱᱟ ᱫᱩᱲᱩᱵ ᱢᱮ, ᱫᱩᱲᱩᱵ ᱯᱟᱲᱟᱣ ᱟᱢᱟ, ᱛᱤᱸᱜᱩᱱ ᱢᱮ, ᱛᱤᱸᱜᱩ ᱯᱟᱲᱟᱣ, ᱵᱟᱝᱠᱷᱟᱱ ᱯᱟᱵᱽᱞᱤᱠ ᱠᱚᱫᱟᱞ ᱢᱮ᱾ ᱞᱟᱥᱴ ᱨᱮ ᱩᱱᱤ ᱢᱮᱛᱟᱢᱟ ᱤᱧ ᱥᱟᱞᱟᱜ ᱱᱚᱝᱠᱟᱜ ᱢᱮ, ᱦᱟᱱᱠᱟᱜ ᱢᱮ, ᱡᱚᱛᱚᱣᱟᱜ ᱪᱮᱠᱟ ᱯᱟᱲᱟᱣ ᱟᱢᱟ᱾ ᱞᱟᱥᱴ ᱨᱮ ᱟᱡ ᱟᱨᱦᱚᱸ ᱦᱟᱱᱛᱮ ᱱᱟᱛᱮ ᱟᱹᱛᱤᱧᱟᱭ ᱜᱚᱴᱟ ᱫᱩᱱᱤᱭᱟᱹ ᱨᱮ, ᱪᱮᱫ ᱦᱚᱸ ᱵᱟᱢ ᱢᱮᱱ ᱫᱟᱲᱮᱭᱟᱜᱼᱟ᱾ ᱢᱤᱫᱴᱤᱡ ᱠᱩᱲᱤ ᱴᱷᱮᱱ ᱛᱤᱱᱟᱹᱜ ᱴᱤ ᱯᱷᱳᱱ ᱛᱟᱦᱮᱱᱟ ᱵᱟᱲᱟᱭᱟ? ᱱᱚᱢᱵᱚᱨ ᱫᱚ ᱪᱷᱟᱲᱚ, ᱯᱷᱳᱱ ᱥᱮᱯᱟᱨᱮᱴ ᱮ ᱫᱚᱦᱚ ᱠᱟᱜᱼᱟ, ᱯᱟᱸᱪᱴᱤ᱾ ᱚᱲᱟᱜ ᱨᱮ ᱛᱟᱦᱮᱱ ᱠᱟᱱᱟ, ᱦᱟᱱᱟ ᱠᱚᱪᱟ ᱨᱮ, ᱦᱟᱱᱟ ᱤᱭᱟᱹ ᱪᱷᱟᱛᱮ ᱨᱮ ᱫᱚᱦᱚᱭᱟ ᱯᱟᱸᱪᱴᱤ ᱯᱷᱳᱱ᱾ ᱚᱸᱰᱮ ᱥᱤᱢ ᱮ ᱰᱟᱞᱟᱣᱟ ᱟᱨ ᱮ ᱠᱟᱛᱷᱟᱜᱼᱟ᱾ ᱥᱮᱛᱟᱜ ᱟᱹᱭᱩᱵ ᱟᱞᱟᱜᱽ ᱟᱞᱟᱜᱽ ᱯᱟᱹᱴᱤ ᱥᱟᱞᱟᱜ, ᱟᱞᱟᱜᱽ ᱟᱞᱟᱜᱽ ᱯᱟᱹᱴᱤ ᱥᱟᱞᱟᱜ ᱯᱟᱵᱽᱞᱤᱠ ᱴᱚᱭᱞᱮᱴ ᱨᱮ ᱫᱩᱲᱩᱵ ᱠᱚᱜᱼᱟᱭ᱾ ᱱᱚᱣᱟ ᱠᱩᱲᱤ ᱠᱚᱣᱟᱜ ᱡᱟᱣᱟᱱᱤ ᱫᱚ ᱱᱤᱛᱚᱜ ᱫᱚ ᱠᱩᱲᱤ ᱡᱩᱜᱽ ᱨᱮᱱ ᱠᱩᱲᱤ ᱠᱚᱣᱟᱜ ᱫᱚ ᱯᱟᱵᱽᱞᱤᱠ ᱴᱚᱭᱞᱮᱴ᱾ ᱯᱟᱵᱽᱞᱤᱠ ᱴᱚᱭᱞᱮᱴ ᱡᱟᱦᱟᱸᱭ ᱜᱮ ᱤᱡ ᱫᱟᱲᱮᱭᱟᱜᱼᱟᱭ᱾ ᱟᱢᱮᱢ ᱤᱡ ᱞᱟᱜᱼᱟ ᱪᱮ ᱵᱟᱢ ᱤᱡ ᱞᱟᱜᱼᱟ, ᱟᱢᱟᱜ ᱰᱟᱭᱡᱮᱥᱚᱱ ᱛᱤᱱᱟᱹᱜ ᱠᱷᱟᱨᱟᱯ ᱜᱮᱭᱟ, ᱠᱚᱱᱥᱴᱤᱯᱮᱥᱚᱱ ᱧᱟᱢ ᱟᱠᱟᱫ ᱢᱮᱭᱟ, ᱦᱚᱲ ᱠᱚ ᱤᱡᱟ ᱱᱚᱰᱮ᱾ ᱞᱟᱥᱴ ᱨᱮ ᱡᱚᱛᱚ ᱦᱚᱲᱟᱜ ᱤᱡ ᱡᱟᱣᱨᱟ ᱟᱛᱮ ᱵᱟᱝᱠᱷᱟᱱ ᱟᱢ ᱠᱚ ᱱᱚᱝᱠᱟ ᱠᱚ, ᱢᱟᱱᱮ ᱢᱤᱫᱴᱤᱡ ᱤᱭᱟᱹ ᱨᱮ, ᱜᱟᱢᱞᱟ ᱞᱮᱠᱟᱱᱟᱜ ᱨᱮ ᱦᱮᱨᱢᱮᱫ ᱟᱢᱟ ᱠᱚ ᱡᱚᱛᱚ ᱦᱚᱲᱟᱜ ᱤᱡ᱾ ᱟᱨ ᱱᱚᱣᱟ ᱤᱡ ᱦᱮᱨᱢᱮᱫ ᱟᱛᱮ ᱟᱢ ᱪᱟᱞᱟᱜ ᱢᱮ ᱵᱟᱹᱵᱩ, ᱚᱲᱟᱜ ᱤᱫᱤ ᱠᱟᱛᱮ ᱪᱟᱞᱟᱜ ᱢᱮ᱾ ᱛᱤᱱᱟᱹᱜ ᱦᱚᱲ ᱠᱚ ᱤᱡ ᱟᱠᱟᱫ ᱚᱸᱰᱮ ᱯᱟᱵᱽᱞᱤᱠ ᱴᱚᱭᱞᱮᱴ ᱨᱮ, ᱡᱚᱛᱚ ᱟᱢᱟᱜ ᱤᱡ ᱨᱮ ᱦᱤᱥᱟᱹᱵᱚᱜᱼᱟ᱾ ᱤᱫᱤ ᱢᱮ ᱜᱟᱢᱞᱟ ᱛᱮ ᱤᱡ ᱚᱲᱟᱜ, ᱟᱨ ᱵᱟᱝᱠᱷᱟᱱ ᱫᱚ ᱨᱮᱯ ᱠᱮᱥ ᱨᱮ ᱯᱤᱴᱚ᱾ ᱱᱚᱣᱟ ᱫᱚ ᱟᱵᱚᱣᱟᱜ ᱡᱚᱱ ᱦᱤᱛ ᱵᱟᱠᱷᱨᱟ, ᱟᱵᱚ ᱥᱟᱱᱛᱟᱲ ᱥᱚᱢᱟᱡᱽ ᱨᱮᱱᱟᱜ ᱵᱮᱥ ᱵᱟᱠᱷᱨᱟ, ᱟᱵᱚᱨᱮᱱ ᱜᱤᱫᱽᱨᱟᱹ ᱦᱚᱲ ᱠᱚᱣᱟᱜ ᱟᱜᱟᱢ ᱵᱷᱚᱵᱤᱥᱥᱚᱛ ᱟᱞᱚ ᱠᱷᱟᱨᱟᱯᱚᱜ ᱵᱟᱠᱷᱨᱟ, ᱞᱟᱭᱤᱯᱷ ᱟᱞᱚ ᱠᱷᱟᱨᱟᱯᱚᱜ ᱵᱟᱠᱷᱨᱟ᱾ ᱵᱟᱝᱠᱷᱟᱱ ᱵᱟᱯᱞᱟ ᱢᱟᱢ ᱵᱟᱯᱞᱟ ᱠᱚᱜᱼᱟ ᱟᱹᱜᱩ ᱟᱛᱮ, ᱵᱟᱥ ᱥᱟᱛ ᱫᱤᱱ ᱟᱸᱥᱩ ᱵᱟᱦᱟ ᱨᱟᱦᱟ ᱦᱩᱸ, ᱥᱟᱫᱤ ᱦᱩᱭ ᱦᱮ ᱡᱟᱵ ᱥᱮ ᱟᱸᱥᱩ ᱵᱟᱦᱟ ᱨᱟᱦᱟ ᱦᱩᱸ, ᱟᱯᱟᱛ ᱜᱟᱞᱮ ᱯᱟᱲᱤ ᱦᱮ ᱩᱥᱠᱳ ᱱᱤᱵᱷᱟ ᱨᱟᱦᱟ ᱦᱩᱸ᱾ ᱥᱟᱱᱟᱢ ᱠᱚ ᱡᱚᱦᱟᱨ, ᱤᱧ ᱜᱮ ᱥᱭᱟᱢ ᱥᱚᱨᱮᱱ᱾ ᱵᱚᱭᱦᱟ ᱠᱚ, ᱢᱟᱱᱮ ᱡᱟᱣᱜᱮ ᱵᱷᱤᱰᱤᱭᱳ ᱞᱤᱧ ᱛᱮᱭᱟᱨᱟ, ᱢᱤᱫᱴᱤᱡ ᱠᱟᱛᱷᱟ ᱞᱟᱹᱞᱟᱹᱭ ᱞᱤᱧ ᱦᱤᱲᱤᱧᱟ᱾ ᱟᱫᱚ ᱱᱚᱣᱟ ᱠᱟᱛᱷᱟ ᱛᱟᱵᱚ ᱫᱷᱮᱭᱟᱱ ᱛᱮ ᱩᱭᱦᱟᱹᱨ ᱫᱚᱦᱚ ᱠᱟᱜ ᱯᱮ, ᱦᱮᱸ ᱪᱮ? ᱤᱧ ᱢᱟᱱᱮ ᱩᱱᱟᱹᱜ ᱥᱟᱨᱛᱷᱚ ᱵᱟᱞᱟ ᱦᱚᱲᱤᱧ ᱵᱟᱝ ᱠᱟᱱᱟ ᱛᱚ, ᱚᱱᱟ ᱪᱤᱠᱟᱹ ᱵᱟᱹᱧ ᱢᱮᱱ ᱛᱟᱦᱮᱸᱫ, ᱠᱤᱱᱛᱩ ᱱᱤᱛᱚᱜ ᱥᱟᱨᱛᱷᱚ ᱢᱮᱱᱴᱮᱱ ᱯᱟᱲᱟᱣᱟᱹᱧ ᱠᱟᱱᱟ᱾ ᱢᱟᱱᱮ ᱚᱱᱟ ᱨᱮᱱᱟᱜ ᱠᱟᱛᱷᱟ ᱦᱩᱭᱱᱟ᱾ ᱱᱚᱣᱟ ᱵᱷᱤᱰᱤᱭᱳ ᱡᱩᱫᱤ ᱵᱮᱥ ᱯᱮ ᱵᱩᱡᱷᱟᱹᱣᱮᱫᱼᱟ, ᱨᱤᱭᱮᱞ ᱯᱮ ᱵᱩᱡᱷᱟᱹᱣᱮᱫᱼᱟ ᱪᱮ, ᱱᱚᱣᱟ ᱫᱟᱭᱟ ᱢᱟᱭᱟ ᱜᱟᱭᱟ ᱯᱟᱵᱽᱞᱤᱠ ᱴᱚᱭᱞᱮᱴ, ᱱᱚᱣᱟ ᱫᱚ ᱯᱨᱚᱛᱮᱠ ᱟᱵᱚ ᱥᱟᱱᱛᱟᱲ ᱥᱚᱢᱟᱡᱽ ᱨᱮ ᱯᱷᱮᱞᱟᱣ ᱯᱮ, ᱱᱩᱱᱟᱹᱜ ᱯᱷᱮᱞᱟᱣ ᱯᱮ, ᱱᱚᱣᱟ ᱵᱷᱤᱰᱤᱭᱳ ᱱᱩᱱᱟᱹᱜ ᱯᱷᱮᱞᱟᱣ ᱯᱮ, ᱡᱮᱢᱚᱱ ᱟᱵᱚᱨᱮᱱ ᱱᱟᱦᱟᱜ ᱱᱟᱣᱟ ᱯᱤᱲᱦᱤ ᱠᱚᱲᱟ ᱠᱚ ᱟᱨ ᱠᱩᱲᱤ ᱠᱚ ᱚᱱᱟ ᱯᱟᱵᱽᱞᱤᱠ ᱴᱚᱭᱞᱮᱴ ᱟᱞᱚ ᱠᱚ ᱤᱭᱩᱡᱽ ᱢᱟ᱾ ᱯᱟᱵᱽᱞᱤᱠ ᱴᱚᱭᱞᱮᱴ ᱤᱭᱩᱡᱽ ᱟᱛᱮ ᱟᱹᱰᱤ ᱰᱷᱮᱨ, ᱢᱟᱱᱮ, ᱪᱮᱫ ᱠᱚ ᱢᱮᱛᱟᱜᱼᱟ, ᱵᱮᱠᱴᱮᱨᱤᱭᱟ ᱠᱚᱠᱚ ᱦᱤᱡᱩᱜᱼᱟ ᱦᱚᱲᱢᱚ ᱨᱮ, ᱟᱹᱰᱤ ᱯᱨᱚᱵᱞᱮᱢ ᱦᱩᱭᱩᱜᱼᱟ᱾ ᱦᱮᱸ ᱪᱮ? ᱤᱧ ᱯᱟᱵᱽᱞᱤᱠ ᱴᱚᱭᱞᱮᱴ ᱨᱮ ᱱᱟᱥᱮ ᱱᱟᱥᱮ ᱵᱟᱪᱟᱣ ᱠᱟᱹᱱᱟᱹᱧ᱾ ᱦᱮᱸ ᱪᱮ? ᱟᱫᱚ ᱤᱧ ᱫᱚ ᱨᱮᱯᱤᱥᱴ ᱨᱤᱧ ᱥᱟᱵᱤᱛ ᱠᱟᱱᱟ, ᱨᱮᱯᱤᱥᱴ, ᱨᱮᱯ᱾ ᱥᱟᱵᱩᱛ ᱵᱟᱹᱱᱩᱜ ᱟᱱᱟᱝ, ᱵᱟᱴ ᱨᱮᱯ ᱠᱮᱥ ᱯᱤᱴᱚ᱾ ᱳᱠᱮ, ᱟᱵᱚ ᱱᱚᱣᱟ ᱯᱮ ᱠᱩᱥᱤᱭᱟᱜ ᱠᱷᱟᱱ, ᱜᱚᱴᱟ ᱤᱭᱟᱹ ᱠᱟᱜ ᱯᱮ᱾ ᱥᱮᱭᱟᱨ ᱠᱟᱜ ᱯᱮ, ᱞᱟᱭᱤᱠ ᱠᱟᱜ ᱯᱮ, ᱥᱟᱵᱥᱠᱨᱟᱭᱤᱵ ᱠᱟᱜ ᱯᱮ ᱱᱚᱣᱟ ᱪᱮᱱᱮᱞ ᱛᱟᱵᱚ᱾ ᱡᱚᱦᱟᱨ, ᱟᱞᱚ ᱯᱮ ᱦᱤᱲᱤᱧᱟ᱾ ᱵᱚᱭᱦᱟ ᱠᱚ, ᱟᱨ ᱢᱤᱫᱴᱤᱡ ᱪᱤᱡᱽ ᱤᱧ ᱞᱟᱹᱭ ᱦᱚᱴᱚ ᱠᱟᱜ ᱠᱟᱱᱟ ᱢᱩᱪᱟᱹᱫ ᱨᱮ, ᱪᱮᱫ ᱱᱚᱣᱟ ᱱᱚᱞᱮᱡᱽ ᱠᱚ ᱞᱟᱭᱤᱯᱷ ᱮᱠᱥᱯᱤᱨᱤᱭᱮᱱᱥ ᱥᱟᱞᱟᱜ ᱡᱚᱲᱤᱛ ᱢᱮᱱᱟᱜᱼᱟ᱾ ᱟᱨ ᱡᱟ ᱦᱚ, ᱟᱹᱰᱤ ᱟᱹᱰᱤ ᱥᱟᱨᱦᱟᱣ ᱩᱱᱤ ᱥᱟᱞᱢᱟ ᱢᱮᱰᱟᱢ, ᱡᱟᱦᱟᱸᱭ ᱪᱮ ᱱᱚᱣᱟ ᱜᱮᱭᱟᱱ ᱠᱚᱭ ᱞᱟᱹᱭᱟᱫ ᱵᱚᱱᱟ᱾ ᱩᱱᱤ ᱱᱚᱝᱠᱟᱱ ᱥᱟᱞᱟ ᱥᱤᱠᱲᱤᱡ ᱱᱚᱰᱮ ᱠᱚ ᱦᱤᱡᱩᱜ ᱠᱟᱱᱟ᱾ ᱟᱵᱚᱭᱤᱡ ᱥᱟᱞᱢᱟ ᱢᱮᱰᱟᱢ ᱱᱚᱣᱟ ᱥᱤᱠᱷᱱᱟᱹᱛ ᱮ ᱮᱢᱟᱫ ᱵᱚᱱᱟ, ᱜᱮᱭᱟᱱ ᱮ ᱮᱢᱟᱫ ᱵᱚᱱᱟ ᱡᱮ ᱟᱞᱮ ᱠᱩᱲᱤ ᱪᱮᱫ ᱵᱟᱞᱮ ᱪᱮᱠᱟ ᱫᱟᱲᱮᱭᱟᱜᱼᱟ᱾ ᱯᱟᱵᱽᱞᱤᱠ ᱴᱚᱭᱞᱮᱴ ᱠᱟᱱᱟᱞᱮ᱾ ᱯᱟᱵᱽᱞᱤᱠ ᱴᱚᱭᱞᱮᱴ ᱨᱮᱢ ᱯᱷᱟᱸᱥᱟᱣ ᱠᱟᱱᱟ, ᱮᱱᱠᱷᱟᱱ ᱟᱢ ᱫᱚ ᱵᱟᱹᱵᱩ ᱦᱤᱡᱲᱟ ᱵᱮᱱᱟᱣ ᱠᱟᱛᱮᱢ ᱚᱰᱚᱠᱚᱜᱼᱟ, ᱜᱟᱭᱟᱢ ᱛᱮᱨᱚ᱾ ᱛᱚ ᱟᱹᱰᱤ ᱟᱹᱰᱤ ᱥᱟᱱᱟᱢ, ᱢᱟᱱᱮ, ᱩᱱᱤ ᱥᱚᱞᱢᱟ ᱢᱮᱰᱟᱢ ᱤᱧ ᱡᱚᱦᱟᱨᱟᱭ ᱠᱟᱱᱟ, ᱡᱷᱟᱹᱞ ᱠᱷᱚᱱ ᱡᱟᱦᱟᱸ ᱨᱮᱜᱮ ᱢᱮᱱᱟᱭᱟ, ᱱᱚᱣᱟ ᱵᱷᱤᱰᱤᱭᱳ ᱧᱮᱞᱮᱫ ᱠᱷᱟᱱ, ᱡᱮ ᱟᱡ ᱴᱷᱮᱱ ᱠᱷᱚᱱ ᱱᱚᱣᱟ ᱥᱤᱠᱷᱱᱟᱹᱛ ᱤᱧ ᱧᱟᱢ ᱠᱮᱜᱼᱟ ᱡᱮ ᱟᱡᱟᱜ ᱨᱩᱯ ᱚᱠᱟ ᱡᱚᱦᱚᱜ ᱪᱮᱫ ᱞᱮᱠᱟᱭ ᱵᱚᱫᱚᱞᱟ, ᱦᱮᱸ ᱥᱮ, ᱚᱱᱟ ᱵᱟᱭ ᱨᱚᱲᱚᱜᱚᱜᱼᱟ᱾ ᱱᱮᱛᱟᱨ ᱡᱩᱜᱽ ᱨᱮᱫᱚ, ᱢᱟᱱᱮ, ᱫᱮᱵᱤ ᱱᱩᱱᱟᱹᱜ ᱯᱨᱚᱠᱟᱨ ᱟᱠᱚ, ᱱᱩᱠᱩ ᱫᱮᱵᱤ ᱫᱚᱵᱚ ᱡᱚᱦᱟᱨ ᱟᱠᱚᱣᱟ, ᱱᱩᱠᱩ ᱫᱚ ᱯᱩᱡᱟᱹ ᱞᱟᱭᱚᱠ ᱦᱚᱲ ᱠᱟᱱᱟ ᱠᱚ, ᱠᱤᱱᱛᱩ ᱫᱮᱵᱤ ᱠᱷᱚᱱ ᱟᱨᱦᱚᱸ ᱢᱟᱨᱟᱝ ᱠᱚ, ᱚᱱᱟ ᱠᱷᱚᱱ ᱢᱟᱨᱟᱝᱤᱡ ᱫᱚ ᱦᱩᱭᱱᱟ ᱥᱨᱤ ᱫᱮᱵᱤ᱾ ᱥᱨᱤ ᱫᱮᱵᱤ ᱠᱷᱚᱱ ᱢᱟᱨᱟᱝ ᱠᱚ ᱡᱟᱦᱟᱸᱭ ᱠᱚ ᱢᱚᱠᱟᱭᱟᱠᱚ, ᱢᱚᱪᱟ ᱯᱷᱩᱞᱟᱹᱣ ᱟᱠᱚ, ᱩᱱᱠᱩ ᱫᱚ ᱯᱷᱩᱞᱟᱱ ᱫᱮᱵᱤ᱾ ᱟᱵᱚ ᱫᱚ ᱫᱮᱵᱤ ᱫᱚ ᱯᱩᱡᱟᱹ ᱞᱮ ᱮᱱᱟᱝ ᱧᱟᱧᱟᱢᱟ, ᱵᱚᱸᱜᱟ ᱵᱩᱨᱩ ᱞᱮ ᱮᱱᱟᱝ ᱫᱮᱵᱤ ᱥᱟᱞᱟᱜ ᱵᱚᱱ ᱧᱟᱯᱟᱢ ᱫᱟᱲᱮᱭᱟᱜᱼᱟ᱾ ᱚᱱᱟ ᱪᱚᱴ ᱠᱚ ᱥᱨᱤ ᱫᱮᱵᱤ ᱫᱚᱠᱚ ᱫᱟᱬᱟᱱ ᱠᱟᱱᱟ᱾ ᱯᱷᱩᱞᱟᱱ ᱫᱮᱵᱤ ᱫᱚ ᱦᱟᱡᱟᱨ ᱜᱚᱴᱟᱝ ᱠᱟᱥᱴᱚᱢᱟᱨ ᱛᱟᱠᱚ ᱢᱮᱱᱟᱜ ᱠᱚᱣᱟ ᱯᱟᱵᱽᱞᱤᱠ ᱴᱚᱭᱞᱮᱴ ᱵᱟᱠᱷᱨᱟ᱾ ᱫᱮᱵᱤ ᱠᱚ ᱯᱩᱡᱟᱹ ᱠᱚᱯᱮ, ᱥᱨᱤ ᱫᱮᱵᱤ ᱟᱨ ᱯᱷᱩᱞᱟᱱ ᱫᱮᱵᱤ ᱫᱚ ᱵᱟᱝ᱾